ᱱᱤᱛ ᱫᱚ ᱯᱟᱴᱟᱵᱤᱸᱫᱟᱹ, ᱡᱟᱦᱟᱸ ᱥᱤᱞᱫᱟᱹ ᱯᱟᱛᱟ ᱵᱚᱱ ᱢᱮᱛᱟᱜ ᱠᱟᱱᱟ, ᱚᱱᱟ ᱨᱮᱱᱟᱜ ᱱᱟᱜᱟᱢ ᱠᱩᱞᱤ ᱞᱮᱠᱟᱛᱮ ᱥᱚᱸᱜᱮ ᱨᱮ ᱢᱮᱱᱟᱭᱟ ᱢᱟᱱᱚᱛᱟᱱ ᱢᱟᱦᱟᱫᱮᱣ ᱦᱟᱸᱥᱫᱟ ᱵᱟᱹᱵᱩ᱾ ᱢᱟᱱᱚᱛᱟᱱ, ᱱᱚᱣᱟ ᱯᱟᱴᱟᱵᱤᱸᱫᱟᱹ ᱢᱮᱞᱟ, ᱡᱟᱦᱟᱸ ᱥᱤᱞᱫᱟᱹ ᱯᱟᱛᱟ ᱱᱤᱛᱚᱜ ᱵᱚᱱ ᱢᱮᱛᱟᱜ ᱠᱟᱱᱟ, ᱟᱨ ᱵᱟᱥᱠᱮ ᱫᱟᱸᱥᱟᱭ ᱨᱮ ᱡᱟᱦᱟᱸ ᱦᱩᱭᱩᱜ ᱛᱟᱵᱚᱱᱟ ᱡᱟᱣ ᱵᱚᱪᱷᱚᱨ ᱜᱮ, ᱱᱚᱣᱟ ᱨᱮᱱᱟᱜ ᱱᱟᱜᱟᱢ ᱪᱮᱫ ᱠᱟᱱᱟ? ᱟᱨ ᱚᱠᱟ ᱥᱮᱨᱢᱟ, ᱢᱚᱴᱟᱢᱩᱴᱤ ᱚᱠᱟ ᱫᱚᱥᱚᱠ ᱠᱷᱚᱱ ᱮᱦᱚᱵ ᱠᱟᱱᱟ? ᱵᱟᱹᱵᱩ, ᱱᱤᱛᱚᱜ ᱡᱟᱦᱟᱸ ᱯᱟᱴᱟᱵᱤᱸᱫᱟᱹ ᱯᱟᱛᱟ ᱢᱮᱱ ᱦᱩᱭᱩᱜ ᱠᱟᱱᱟ, ᱱᱚᱣᱟ ᱞᱟᱹᱭᱛᱮ ᱤᱧᱟᱹᱜ ᱢᱮᱱ ᱫᱚ ᱵᱟᱝ ᱥᱟᱡᱟᱜᱼᱟ, ᱪᱮᱫᱟᱜ ᱥᱮ ᱚᱸᱰᱮᱱ ᱦᱚᱲ ᱠᱚᱠᱚ ᱞᱟᱹᱭ ᱞᱮᱠᱷᱟᱱ ᱚᱱᱟ ᱫᱚ ᱚᱱᱟᱜᱮ ᱵᱷᱟᱜᱮᱭᱟ᱾ ᱛᱚᱵᱮ ᱱᱤᱭᱟᱹᱧ ᱢᱮᱱᱟ, ᱢᱤᱫ ᱡᱚᱠᱷᱚᱱ ᱚᱱᱟ ᱫᱚ ᱚᱲᱜᱚᱸᱫᱟ ᱯᱟᱨᱵᱚᱱ ᱠᱚ ᱢᱮᱛᱟᱜ ᱠᱟᱱ ᱛᱟᱦᱮᱱᱟ᱾ ᱡᱟᱣ ᱥᱮᱨᱢᱟ ᱫᱟᱸᱥᱟᱭ ᱢᱮᱱᱫᱚ ᱫᱩᱨᱜᱟᱹ ᱯᱩᱡᱟᱹ ᱛᱟᱭᱱᱚᱢ ᱵᱤᱡᱚᱭᱟ ᱦᱤᱞᱳᱜ ᱫᱚ ᱵᱤᱡᱚᱭᱟ ᱥᱚᱢᱢᱤᱞᱚᱱᱤ ᱥᱮ ᱵᱤᱡᱚᱭᱟ ᱢᱮᱞᱟ ᱦᱩᱭᱩᱜᱼᱟ ᱵᱟᱝᱜᱟᱞᱤ ᱠᱚᱣᱟᱜ᱾ ᱟᱨ ᱚᱱᱟ ᱫᱚᱥᱟᱨ ᱦᱤᱞᱳᱜ ᱮᱠᱟᱫᱚᱥᱤ ᱦᱤᱞᱳᱜ ᱚᱲᱜᱚᱸᱫᱟ ᱯᱟᱨᱵᱚᱱ ᱛᱟᱦᱮᱸ ᱠᱟᱱᱟ᱾ ᱱᱚᱣᱟ ᱚᱲᱜᱚᱸᱫᱟ ᱯᱟᱨᱵᱚᱱ ᱠᱷᱚᱱ ᱜᱮ ᱱᱤᱛᱚᱜ ᱫᱚ ᱯᱟᱴᱟᱵᱤᱸᱫᱷᱟᱹ᱾ ᱟᱫᱚ ᱚᱱᱟ ᱮᱠᱟᱫᱚᱥᱤ ᱠᱷᱚᱱ ᱫᱟᱫᱚᱥᱤ ᱦᱚᱸ ᱦᱩᱭ ᱜᱚᱫᱚᱜ ᱠᱟᱱᱟ, ᱱᱤᱛᱚᱜ ᱦᱩᱭᱩᱜ ᱠᱟᱱᱟ᱾ ᱡᱩᱫᱤ ᱱᱚᱝᱠᱟ ᱵᱚᱱ ᱢᱮᱱᱟ, ᱫᱤᱠᱩ ᱠᱚ ᱯᱟᱛᱟᱭᱟ, ᱟᱵᱚ ᱵᱚᱱ ᱮᱱᱮᱡᱼᱟ᱾ ᱡᱟᱦᱟᱸ ᱛᱤᱱᱟᱹᱜ ᱯᱟᱛᱟ ᱪᱷᱟᱛᱟ ᱥᱮᱫᱟᱭ ᱮᱦᱚᱵ ᱠᱟᱱᱟ, ᱡᱚᱛᱚ ᱛᱟᱭᱚᱢ ᱨᱮᱜᱮ ᱟᱵᱚ ᱫᱚ ᱵᱟᱝ ᱠᱟᱱᱟ ᱵᱚᱱ᱾ ᱚᱢᱵᱤᱠᱟᱱᱚᱜᱚᱨ, ᱩᱢᱟᱹᱭᱱᱚᱜᱚᱨ ᱯᱟᱨᱵᱚᱱ ᱠᱚ ᱢᱮᱱᱟ, ᱜᱚᱲᱟᱵᱟᱲᱤ ᱴᱷᱮᱱ ᱛᱟᱦᱮᱸ ᱠᱟᱱᱟ᱾ ᱚᱱᱟ ᱦᱟᱱᱛᱮ ᱵᱟᱸᱠᱩᱲᱟ ᱨᱮᱭᱟᱜ ᱟᱹᱰᱤ ᱦᱚᱲ ᱵᱚᱱ ᱵᱟᱲᱟᱭᱟ ᱡᱮ ᱞᱚᱠᱠᱷᱤ ᱯᱩᱡᱟᱹ ᱡᱚᱠᱷᱚᱱ ᱢᱟᱨᱟᱝ ᱢᱮᱞᱟ, ᱪᱮᱫ ᱞᱚᱠᱠᱷᱤ ᱯᱩᱡᱟᱹ ᱱᱤᱛᱚᱜ ᱤᱧ ᱦᱤᱲᱤᱧ ᱠᱮᱫᱟ, ᱯᱩᱨᱩᱞᱤᱭᱟᱹ ᱨᱮ ᱩᱨᱢᱟᱹ ᱫᱟᱸᱥᱟᱭ, ᱚᱸᱰᱮ ᱦᱚᱸ ᱩᱨᱢᱟᱹ ᱨᱮ ᱡᱟᱦᱟᱸ ᱫᱟᱸᱥᱟᱭ ᱫᱩᱨᱜᱟᱹ ᱯᱩᱡᱟᱹ ᱞᱟᱥᱟᱲᱦᱮᱫ ᱛᱮ, ᱟᱵᱚ ᱱᱚᱰᱮ ᱪᱟᱠᱚᱞᱛᱟᱹᱲᱤ ᱪᱷᱟᱛᱟ, ᱚᱱᱟ ᱦᱚᱸ ᱪᱷᱟᱛᱟ ᱯᱚᱨᱚᱵᱽ ᱵᱤᱥᱥᱚᱠᱚᱨᱢᱟ ᱞᱟᱥᱟᱲᱦᱮᱫ ᱛᱮ, ᱵᱚᱨᱚ ᱯᱟᱛᱟ, ᱥᱤᱵ ᱯᱩᱡᱟᱹ, ᱥᱤᱵᱮᱨ ᱜᱟᱸᱡᱚᱱ, ᱱᱚᱝᱠᱟ ᱞᱮᱠᱟ ᱡᱩᱫᱤ ᱢᱮᱱ ᱦᱩᱭᱩᱜᱼᱟ, ᱠᱷᱟᱛᱲᱟ ᱡᱮ ᱜᱷᱟᱴᱥᱤᱞᱟᱹ ᱨᱮᱭᱟᱜ ᱨᱟᱝᱠᱤᱱᱤ ᱦᱚᱛᱮᱛᱮ ᱚᱸᱰᱮᱱᱟᱜ ᱵᱤᱸᱫᱟᱹ ᱯᱚᱨᱚᱵᱽ, ᱱᱚᱝᱠᱟ ᱠᱟᱛᱮ ᱢᱮᱱ ᱞᱮᱠᱷᱟᱱ ᱫᱚ ᱚᱱᱟᱨᱮ ᱮᱦᱚᱵ ᱫᱚ ᱠᱟᱱᱟ ᱡᱮ ᱫᱩᱨᱜᱟᱹ ᱯᱩᱡᱟᱹ ᱠᱷᱚᱱᱟᱜ, ᱥᱤᱞᱫᱟᱹ ᱨᱮᱱ ᱨᱮᱭᱟᱜ ᱚᱸᱰᱮᱱ ᱨᱟᱡᱽ, ᱚᱸᱰᱮ ᱡᱚᱢᱤᱱᱫᱟᱨ ᱠᱚᱣᱟᱜ ᱚᱱᱟ ᱫᱩᱨᱜᱟᱹ ᱯᱩᱡᱟᱹ ᱱᱤᱛᱚᱜ ᱫᱚ ᱱᱟᱦᱟᱜ ᱥᱟᱨᱵᱚᱡᱚᱱᱤᱱ ᱦᱚᱸ ᱦᱩᱭ ᱠᱟᱱᱟ, ᱚᱱᱟ ᱢᱤᱫᱴᱮᱱ ᱯᱟᱛᱟ᱾ ᱟᱨ ᱢᱤᱫᱴᱮᱱ ᱠᱟᱛᱷᱟ ᱫᱚ ᱚᱸᱰᱮ ᱢᱮᱱ ᱦᱩᱭᱩᱜᱼᱟ ᱡᱮ ᱚᱸᱰᱮ ᱡᱟᱦᱟᱸ ᱵᱚᱸᱜᱟ ᱛᱷᱟᱱ ᱢᱮᱱᱟᱜᱼᱟ, ᱚᱱᱟ ᱫᱚ ᱤᱧᱟᱹᱜ ᱦᱩᱫᱤᱥ ᱛᱮ ᱫᱷᱚᱨᱢᱚᱨᱟᱡᱽ ᱴᱷᱟᱹᱠᱩᱨᱟᱜ᱾ ᱤᱧ ᱵᱷᱟᱜᱮ ᱚᱱᱠᱟ ᱵᱟᱹᱧ ᱧᱮᱞ ᱟᱠᱟᱫᱼᱟ᱾ ᱛᱚᱵᱮ ᱚᱱᱟ ᱫᱷᱚᱨᱢᱚᱨᱟᱡᱽ ᱴᱷᱟᱹᱠᱩᱨ ᱚᱱᱟ ᱮᱞᱟᱠᱟ ᱫᱚ ᱵᱟᱸᱠᱩᱲᱟ, ᱫᱚᱠᱠᱷᱤᱱ ᱵᱟᱸᱠᱩᱲᱟ ᱟᱨ ᱡᱷᱟᱲᱜᱨᱟᱢ ᱨᱮᱭᱟᱜ ᱠᱤᱪᱷᱩ ᱮᱞᱟᱠᱟ, ᱱᱚᱣᱟ ᱠᱚᱫᱚ ᱫᱷᱚᱨᱢᱚᱨᱟᱡᱽ ᱴᱷᱟᱹᱠᱩᱨᱟᱜ ᱮᱞᱟᱠᱟ᱾ ᱢᱟᱱᱮ ᱠᱚ ᱢᱟᱱᱟᱣᱮᱭᱟ ᱰᱷᱮᱨ, ᱡᱟᱦᱟᱸᱭ ᱠᱚᱫᱚ ᱡᱮ ᱥᱚᱢᱟᱡᱽ ᱨᱮ ᱛᱟᱭᱚᱢ ᱟᱠᱟᱱ ᱡᱟᱹᱛ, ᱥᱮᱫᱟᱭ ᱫᱚᱠᱚ ᱢᱮᱱᱟ ᱠᱟᱹᱴᱤᱡ ᱡᱟᱹᱛ ᱢᱮᱫ ᱛᱮᱠᱚ ᱧᱮᱞ ᱠᱚᱣᱟ, ᱚᱱᱠᱟᱱ ᱦᱚᱲ ᱠᱚᱜᱮ ᱞᱚᱠᱠᱷᱤ ᱫᱮᱵ ᱫᱮᱵᱤ ᱠᱚ ᱰᱷᱮᱨ ᱠᱚ ᱢᱟᱱᱟᱣ ᱟᱠᱟᱫ ᱠᱚᱣᱟ, ᱵᱟᱢᱲᱮ ᱵᱟᱫ ᱠᱟᱛᱮ ᱜᱮ ᱯᱩᱡᱟᱹ᱾ ᱚᱸᱰᱮ ᱫᱚ ᱡᱟᱦᱟᱸᱭ ᱜᱮ ᱟᱠᱚ ᱠᱟᱱᱟ ᱠᱚ, ᱚᱸᱰᱮᱱ ᱦᱚᱲ, ᱩᱱᱠᱩ ᱜᱮ ᱠᱚ ᱵᱚᱸᱜᱟ, ᱟᱠᱚ ᱠᱚ ᱵᱚᱸᱜᱟ ᱟᱠᱟᱫᱮᱭᱟ᱾ ᱫᱷᱚᱨᱢᱚᱨᱟᱡᱽ ᱴᱷᱟᱹᱠᱩᱨ ᱦᱚᱸ ᱚᱱᱠᱟ ᱫᱚ ᱵᱟᱢᱲᱮ ᱟᱛᱮ ᱫᱚ ᱵᱟᱝ ᱠᱟᱱᱟ᱾ ᱢᱚᱴᱜᱚᱫᱟ ᱨᱮᱭᱟᱜ ᱥᱚᱱᱤ ᱢᱮᱞᱟ ᱡᱟᱦᱟᱸ ᱦᱩᱭᱩᱜᱼᱟ, ᱡᱚᱛᱚ ᱠᱷᱚᱱ ᱢᱟᱨᱟᱝ ᱢᱟᱜᱽ ᱵᱚᱸᱜᱟ ᱢᱤᱫ ᱪᱟᱸᱫᱚ ᱞᱮᱠᱟ ᱥᱚᱱᱤ ᱢᱮᱞᱟ, ᱩᱱᱤ ᱫᱷᱚᱨᱢᱚᱨᱟᱡᱽ ᱴᱷᱟᱹᱠᱩᱨ᱾ ᱛᱤᱱ ᱥᱟᱺᱜᱤᱧ ᱫᱚ ᱱᱤᱭᱟᱹ ᱦᱟᱹᱛᱤ ᱥᱟᱫᱚᱢ ᱩᱱᱠᱩᱣᱟᱜ ᱛᱷᱟᱱ ᱨᱮᱠᱚ ᱛᱟᱦᱮᱱᱟ᱾ ᱚᱱᱟ ᱧᱮᱞ ᱧᱮᱞᱛᱮ ᱥᱟᱱᱛᱟᱲ ᱠᱚᱦᱚᱸ ᱟᱹᱰᱤ ᱡᱟᱭᱜᱟ ᱨᱮ ᱡᱟᱦᱮᱨ ᱨᱮ ᱚᱱᱛᱮ ᱫᱚ ᱦᱟᱹᱛᱤ ᱥᱟᱫᱚᱢ ᱠᱚ ᱫᱚᱦᱚ ᱟᱠᱟᱫ ᱠᱚᱣᱟ᱾ ᱠᱷᱟᱱ ᱟᱨ ᱱᱩᱱ ᱢᱟᱨᱟᱝ ᱫᱤᱥᱚᱢ ᱛᱮ ᱥᱟᱱᱛᱟᱲ ᱦᱮᱱᱟᱜ ᱵᱚᱱᱟ, ᱡᱟᱦᱟᱸ ᱨᱮ ᱡᱟᱦᱮᱨ ᱨᱮ ᱧᱮᱞ ᱠᱷᱟᱱ ᱦᱟᱹᱛᱤ ᱥᱟᱫᱚᱢ ᱫᱚ ᱦᱟᱥᱟ ᱨᱮᱱ ᱦᱟᱹᱛᱤ ᱥᱮ ᱥᱟᱫᱚᱢ ᱵᱟᱹᱱᱩᱜ ᱟᱠᱟᱫ ᱠᱚᱣᱟ᱾ ᱱᱚᱣᱟ ᱦᱟᱹᱛᱤ ᱥᱟᱫᱚᱢ ᱜᱮ ᱟᱨᱦᱚᱸ ᱴᱷᱟᱶ ᱴᱷᱟᱶ ᱱᱮᱛᱟᱨ ᱫᱚ ᱢᱟᱨᱟᱝ ᱢᱟᱨᱟᱝ ᱥᱟᱫᱚᱢ ᱠᱚ ᱵᱮᱱᱟᱣᱮᱫ ᱠᱚᱣᱟ᱾ ᱚᱸᱰᱮ ᱡᱟᱦᱟᱸ ᱠᱚ ᱢᱮᱱᱟᱜ ᱟᱠᱟᱫ ᱠᱚ ᱫᱷᱚᱨᱢᱚᱨᱟᱡᱽ ᱴᱷᱟᱹᱠᱩᱨ ᱨᱮᱱ ᱫᱚ ᱦᱟᱥᱟ ᱨᱮᱱ ᱦᱟᱹᱛᱤ ᱥᱟᱫᱚᱢ, ᱢᱟᱱᱮ ᱵᱚᱸᱜᱟ ᱠᱟᱱᱟᱭ, ᱵᱚᱸᱜᱟ ᱢᱮᱱᱟᱜ ᱟᱠᱟᱫᱮᱭᱟ᱾ ᱟᱨᱦᱚᱸ ᱟᱹᱰᱤ ᱞᱮᱠᱟᱱ ᱠᱟᱹᱦᱱᱤ ᱱᱟᱦᱟᱜ ᱢᱮᱱᱟᱜᱼᱟ ᱫᱷᱚᱨᱢᱚᱨᱟᱡᱽ ᱴᱷᱟᱹᱠᱩᱨ ᱤᱫᱤ ᱠᱟᱛᱮ ᱥᱮ ᱚᱸᱰᱮᱱ ᱵᱚᱸᱜᱟ, ᱚᱱᱟ ᱫᱚ ᱤᱧ ᱫᱚ ᱵᱟᱹᱧ ᱞᱟᱹᱭ ᱠᱮᱭᱟ ᱟᱨ ᱵᱟᱹᱧ ᱞᱟᱹᱭ ᱞᱟᱹᱜᱤᱫᱚᱜᱼᱟ᱾ ᱚᱱᱟᱜᱮ ᱫᱤᱱ ᱫᱤᱱ ᱛᱮ ᱢᱟᱨᱟᱝ ᱩᱛᱟᱹᱨ ᱮᱱᱟ᱾ ᱢᱤᱫ ᱫᱚ ᱫᱟᱥ, ᱛᱤᱱᱟᱹᱜ ᱟᱸᱡᱚᱢᱟᱹᱧ 17 ᱥᱮ 17 ᱢᱚᱣᱡᱟ ᱥᱮ ᱛᱤᱱᱟᱹᱜ ᱦᱚᱲᱛᱮ ᱱᱤᱛᱚᱜ ᱚᱱᱟ ᱠᱚ ᱧᱮᱞ ᱮᱫᱟ, ᱛᱟᱞᱟᱨᱮ ᱟᱹᱰᱤ ᱞᱮᱠᱟᱱ ᱮᱴᱠᱮᱴᱚᱬᱮ ᱠᱚ ᱦᱩᱭ ᱠᱟᱱᱟ᱾ ᱯᱟᱛᱟ ᱵᱚᱱ ᱵᱚᱱᱫᱚᱭᱟ, ᱱᱚᱝᱠᱟ ᱦᱚᱸ ᱠᱚ ᱠᱩᱨᱩᱢᱩᱴᱩ ᱞᱮᱫᱼᱟ, ᱦᱟᱺᱰᱤ ᱯᱟᱹᱣᱨᱟᱹ ᱵᱚᱱ ᱵᱚᱱᱫᱚᱭᱟ, ᱚᱱᱟ ᱠᱚ ᱠᱩᱨᱩᱢᱩᱴᱩ ᱦᱩᱭ ᱠᱟᱱᱟ, ᱢᱮᱱᱠᱷᱟᱱ ᱵᱟᱠᱚ ᱫᱟᱲᱮ ᱠᱟᱫᱟ᱾ ᱱᱤᱛᱚᱜ ᱫᱚ ᱱᱚᱜᱼᱚᱭ ᱡᱮ ᱫᱟᱸᱥᱟᱭ ᱪᱷᱩᱴᱤ ᱨᱮ ᱦᱩᱭᱩᱜ ᱠᱟᱱᱟ, ᱡᱟᱦᱟᱸᱭ ᱠᱚ ᱚᱯᱷᱤᱥ ᱨᱮᱱ ᱠᱚ ᱥᱮ ᱥᱠᱩᱞ ᱠᱚᱞᱮᱡᱽ ᱨᱮᱱ ᱠᱚᱣᱟᱜ ᱡᱚᱛᱚ ᱦᱚᱲᱟᱜ ᱜᱮ ᱪᱷᱩᱴᱤ ᱠᱟᱱᱟ, ᱪᱟᱹᱠᱨᱤ ᱡᱤᱵᱤ ᱠᱚᱣᱟᱜ ᱦᱚᱸ, ᱥᱴᱩᱰᱮᱱᱴ ᱠᱚᱣᱟᱜ ᱦᱚᱸ, ᱢᱟᱱᱮ ᱡᱚᱛᱚ ᱚᱸᱰᱮ ᱠᱚ ᱦᱤᱡᱩᱜ ᱠᱟᱱᱟ ᱠᱚ, ᱧᱟᱯᱟᱢ ᱠᱟᱱᱟ ᱠᱚ᱾ ᱱᱚᱝᱠᱟ ᱚᱱᱠᱟᱛᱮ ᱟᱫᱚ ᱱᱤᱛᱚᱜ ᱫᱚ ᱱᱚᱝᱠᱟ ᱢᱚᱱᱮ ᱦᱩᱭᱩᱜᱼᱟ, ᱱᱚᱣᱟ ᱜᱮ ᱮᱠᱷᱚᱱ ᱥᱟᱱᱛᱟᱲᱟᱜ ᱜᱮ ᱡᱮ ᱢᱮᱞᱟ ᱠᱟᱱᱟ, ᱠᱷᱟᱱ ᱮᱦᱚᱵ ᱫᱚ ᱚᱱᱠᱟ ᱞᱮᱠᱟ ᱠᱟᱱᱟ᱾ ᱟᱨ ᱱᱮᱥᱟᱜ ᱜᱷᱚᱴᱚᱱᱟ ᱟᱸᱡᱚᱢ ᱟᱹᱱᱤᱡ ᱡᱮ ᱵᱚᱸᱜᱟ, ᱚᱸᱰᱮᱱᱤᱡ ᱡᱟᱦᱟᱸᱭ ᱵᱚᱸᱜᱟ ᱚᱠᱚᱭ ᱪᱚᱝ ᱚᱠᱚᱭ ᱟᱹᱛᱠᱤᱨ ᱠᱟᱫᱮᱭᱟᱭ, ᱵᱚᱸᱜᱟ ᱛᱚ ᱟᱨ ᱵᱟᱭ ᱟᱹᱛᱠᱤᱨᱚᱜᱼᱟ᱾ ᱚᱱᱟ ᱡᱟᱦᱟᱸ ᱢᱩᱨᱛᱤ ᱛᱟᱦᱮᱸ ᱠᱟᱱᱟ, ᱦᱟᱥᱟ ᱨᱮᱭᱟᱜ ᱡᱟᱦᱟᱸ ᱜᱮ ᱢᱩᱴᱷᱟᱹᱱ ᱛᱟᱦᱮᱸ ᱠᱟᱱᱟ, ᱚᱱᱟ ᱠᱚᱭ ᱠᱩᱢᱵᱽᱲᱩ ᱠᱟᱫᱟᱭ, ᱟᱹᱛᱠᱤᱨ ᱠᱟᱫᱟᱭ, ᱡᱟᱦᱟᱸ ᱜᱮ ᱠᱟᱱ᱾ ᱮᱱᱠᱷᱟᱱ ᱵᱚᱸᱜᱟ ᱫᱚ ᱚᱠᱚᱭ ᱤᱫᱤᱭᱮᱭᱟ? ᱵᱚᱸᱜᱟ ᱫᱚ ᱢᱮᱱᱟᱭ ᱜᱮᱭᱟ᱾ ᱩᱱᱤ ᱵᱚᱸᱜᱟ ᱤᱫᱤ ᱠᱮᱫᱮ ᱠᱷᱟᱱ ᱟᱨᱦᱚᱸ ᱵᱚᱸᱜᱟ ᱛᱚ ᱚᱸᱰᱮ ᱵᱟᱹᱭᱥᱟᱹᱣ ᱞᱮᱠᱷᱟᱱ ᱜᱮ ᱡᱟᱦᱟᱸ ᱢᱩᱴᱷᱟᱹᱱ ᱫᱚ᱾ ᱟᱨ ᱱᱤᱭᱟᱹ ᱜᱤᱧ ᱢᱮᱱᱟ, ᱱᱤᱛᱚᱜ ᱥᱟᱱᱛᱟᱲ ᱠᱚᱣᱟᱜ ᱡᱚᱛᱚ ᱠᱷᱚᱱ ᱢᱟᱨᱟᱝ ᱢᱤᱫᱴᱮᱱ ᱧᱟᱯᱟᱢᱚᱜ ᱴᱷᱟᱶ ᱦᱩᱭ ᱠᱟᱱᱟ ᱯᱟᱴᱟᱵᱤᱸᱫᱟᱹ᱾ ᱚᱱᱟ ᱥᱮᱱ ᱛᱮᱫᱚ ᱥᱟᱱᱛᱟᱲ ᱢᱮᱞᱟ ᱢᱮᱱ ᱞᱮᱠᱷᱟᱱ ᱵᱟᱹᱲᱤᱡ ᱫᱚ ᱵᱟᱝ ᱦᱩᱭᱩᱜᱼᱟ᱾ ᱧᱟᱯᱟᱢᱚᱜ ᱦᱩᱭᱩᱜ ᱠᱟᱱᱟ, ᱠᱤᱨᱤᱧ ᱟᱹᱠᱷᱨᱤᱧ ᱦᱩᱭᱩᱜ ᱠᱟᱱᱟ, ᱩᱱᱟᱹᱜ ᱜᱟᱱ ᱡᱮ ᱯᱩᱛᱷᱤ ᱢᱮᱞᱟ ᱥᱮ ᱵᱳᱭ ᱢᱮᱞᱟ ᱞᱮᱠᱟ ᱦᱚᱸ ᱱᱤᱛᱚᱜ ᱢᱮᱱ ᱦᱩᱭᱩᱜᱼᱟ᱾ ᱚᱱᱟ ᱥᱮᱱ ᱛᱮᱫᱚ ᱴᱷᱤᱠ ᱜᱮᱭᱟ, ᱱᱚᱣᱟ ᱠᱷᱚᱱ ᱰᱷᱮᱨ ᱫᱚ ᱵᱟᱹᱧ ᱢᱮᱱ ᱞᱟᱹᱜᱤᱫᱚᱜ ᱠᱟᱱᱟ᱾ ᱟᱫᱚ ᱚᱱᱟ ᱡᱟᱭᱜᱟ ᱡᱚᱠᱷᱚᱱ ᱫᱟᱬᱟ ᱦᱩᱭᱱᱟ, ᱧᱮᱞ ᱦᱩᱭᱱᱟ, ᱟᱫᱚ ᱱᱚᱣᱟ ᱠᱚ ᱢᱮᱞᱟ ᱫᱚ ᱪᱮᱫ ᱵᱚᱱ ᱢᱮᱱᱟ, 70-80 ᱫᱚᱥᱚᱠ ᱠᱷᱚᱱ ᱞᱟᱜᱽᱵᱷᱟᱜᱽ ᱞᱟᱜᱽᱵᱷᱟᱜᱽ ᱮᱦᱚᱵ? ᱵᱟᱝ, ᱟᱹᱰᱤ ᱞᱟᱦᱟ ᱠᱷᱚᱱ ᱜᱮᱭᱟ᱾ ᱚᱱᱟ ᱠᱷᱚᱱ ᱦᱚᱸ ᱞᱟᱦᱟ? ᱦᱮᱸ, ᱩᱱᱤ ᱜᱮᱧ ᱞᱟᱹᱭᱫᱟ, ᱚᱱᱟ ᱫᱚ ᱚᱸᱰᱮᱱ ᱦᱚᱲ ᱜᱮ ᱵᱷᱟᱜᱮ ᱠᱚ ᱞᱟᱹᱭ ᱠᱮᱜᱼᱟ᱾ ᱟᱪᱪᱷᱟ, ᱟᱪᱪᱷᱟ᱾ ᱥᱤᱞᱫᱟᱹ ᱨᱮᱭᱟᱜ ᱫᱩᱨᱜᱟᱹ ᱯᱩᱡᱟᱹ ᱠᱷᱚᱱ ᱮᱦᱚᱵ ᱠᱟᱛᱮ ᱚᱱᱟ ᱡᱮ ᱯᱟᱨᱵᱚᱱ, ᱚᱲᱜᱚᱸᱫᱟ ᱯᱟᱨᱵᱚᱱ, ᱚᱲᱜᱚᱸᱫᱟ ᱯᱟᱨᱵᱚᱱ ᱠᱷᱚᱱ ᱪᱮᱫ ᱞᱮᱠᱟ ᱠᱟᱛᱮ ᱱᱚᱣᱟ ᱦᱩᱭ ᱦᱮᱡ ᱠᱟᱱᱟ, ᱚᱸᱰᱮ ᱫᱚ ᱟᱹᱰᱤ ᱢᱟᱨᱟᱝ ᱱᱟᱜᱟᱢ ᱢᱮᱱᱟᱜᱼᱟ᱾ ᱚᱸᱰᱮᱱ ᱦᱚᱲ ᱴᱷᱮᱱ ᱜᱮ ᱚᱱᱟ ᱫᱚ ᱵᱟᱰᱟᱭ ᱵᱷᱟᱜᱮᱭᱟ᱾ ᱚ, ᱟᱫᱚ ᱮᱴᱟᱜ ᱮᱴᱟᱜ ᱫᱷᱚᱨᱚᱢ ᱥᱚᱝᱥᱠᱨᱤᱛᱤ ᱞᱟᱹᱜᱤᱫ ᱛᱮ ᱡᱮᱢᱚᱱ ᱩᱱᱠᱩᱣᱟᱜ ᱡᱟᱦᱟᱱᱟᱜ ᱪᱤᱱᱦᱟᱹ ᱛᱟᱦᱮᱱ ᱠᱟᱱᱟ, ᱟᱫᱚ ᱚᱸᱰᱮ ᱡᱟᱦᱟᱸ ᱢᱤᱫᱴᱮᱱ ᱵᱷैᱨᱚᱵ ᱵᱟᱵᱟ ᱛᱷᱟᱱ ᱢᱮᱱᱟᱜᱼᱟ, ᱚᱱᱟ ᱢᱟ ᱟᱹᱰᱤ ᱡᱩᱫᱟᱹ ᱢᱟᱪᱷᱟ, ᱡᱟᱦᱟᱸ ᱫᱚ ᱟᱵᱚᱣᱟᱜ ᱫᱚ ᱚᱱᱠᱟᱱᱟᱜ ᱦᱟᱥᱟ ᱨᱮᱱᱟᱜ ᱜᱮ ᱢᱟᱹᱡᱷᱤ ᱛᱷᱟᱱ ᱠᱚ ᱛᱟᱦᱮᱱᱟ, ᱟᱨ ᱡᱩᱫᱤ ᱚᱱᱠᱟᱱᱟᱜ ᱚᱱᱟ ᱟᱵᱚ ᱵᱚᱱ ᱢᱮᱱᱟ, ᱛᱟᱦᱚᱞᱮ ᱢᱟ ᱡᱟᱦᱮᱨ ᱛᱷᱟᱱ ᱠᱚᱦᱚᱸ ᱱᱤᱛ ᱢᱟ ᱟᱭᱢᱟ ᱡᱟᱭᱜᱟ ᱨᱮ ᱵᱟᱵᱚᱱ, ᱴᱷᱤᱠ, ᱵᱷᱳᱭᱨᱚᱵ ᱵᱟᱵᱟ᱾ ᱦᱮᱸ, ᱴᱷᱤᱠ᱾ ᱮᱥᱮᱫ ᱟᱠᱟᱫ, ᱵᱟᱵᱚᱱ ᱵᱮᱱᱟᱣ ᱟᱠᱟᱫ᱾ ᱟᱫᱚ ᱟᱵᱚ ᱜᱟᱯᱟ ᱫᱤᱱ ᱟᱵᱚᱣᱟᱜ ᱵᱚᱱ ᱢᱮᱱᱟ ᱱᱤᱭᱟᱹ ᱠᱟᱛᱷᱟ ᱨᱮ, ᱛᱟᱦᱚᱞᱮ ᱚᱸᱰᱮ ᱢᱟ ᱪᱮᱫ ᱜᱮ ᱵᱟᱹᱱᱩᱜ ᱛᱟᱵᱚᱱ, ᱯᱷᱟᱸᱠᱟ ᱟᱨ ᱯᱷᱟᱸᱠᱟ ᱴᱟᱺᱰᱤ ᱢᱮᱱᱟᱜᱼᱟ᱾ ᱚᱸᱰᱮ ᱵᱷᱳᱭᱨᱚᱵ ᱵᱟᱵᱟ ᱢᱮᱱᱟᱭᱟ᱾ ᱵᱷᱳᱭᱨᱚᱵ ᱢᱮᱱ ᱞᱮᱠᱷᱟᱱ ᱫᱚ ᱥᱤᱵᱟᱜ ᱜᱮ ᱟᱨ ᱢᱤᱫ ᱧᱩᱛᱩᱢ ᱵᱷᱳᱭᱨᱚᱵ᱾ ᱱᱚᱣᱟ ᱦᱚᱸ ᱡᱩᱫᱤᱧ ᱢᱮᱱᱟ, ᱪᱮᱫ ᱵᱟᱹᱲᱤᱡ ᱫᱚ ᱵᱟᱝ ᱦᱩᱭᱩᱜᱼᱟ᱾ ᱩᱱᱤ ᱵᱷᱳᱭᱨᱚᱵ ᱵᱟᱵᱟ ᱠᱚ ᱵᱚᱸᱜᱟ ᱟᱭᱟ᱾ ᱱᱚᱣᱟ ᱦᱚᱸ ᱢᱤᱫᱴᱮᱱ ᱠᱟᱛᱷᱟ ᱠᱟᱱᱟ᱾ ᱟᱫᱚ ᱱᱤᱛᱚᱜ ᱫᱚ ᱱᱚᱣᱟ ᱠᱚ ᱢᱮᱱ ᱠᱟᱛᱮ ᱫᱚ ᱪᱮᱫ ᱵᱚᱱ ᱢᱮᱱᱟ ᱡᱮ ᱡᱟᱦᱟᱸ ᱛᱤᱱᱟᱹᱜ ᱵᱚᱸᱜᱟ ᱛᱷᱟᱱ ᱠᱚ ᱡᱩᱫᱤ ᱧᱮᱞ ᱦᱩᱭᱩᱜᱼᱟ, ᱚᱱᱟ ᱫᱚ ᱥᱟᱱᱛᱟᱲᱟᱜ ᱫᱚ ᱵᱟᱝ ᱠᱟᱱᱟ᱾ ᱢᱮᱱᱠᱷᱟᱱ ᱦᱩᱭ ᱟᱠᱟᱱᱟ, ᱨᱟᱡᱽ ᱨᱟᱯᱟᱡᱽ ᱠᱚᱠᱚ ᱢᱮᱞᱟ ᱟᱠᱟᱫᱟ ᱠᱚ, ᱚᱸᱰᱮ ᱠᱚ, ᱟᱵᱚ ᱵᱚᱱ ᱥᱮᱱ ᱟᱠᱟᱱᱟ ᱵᱚᱱ, ᱮᱱᱮᱡ ᱥᱮᱨᱮᱧ ᱚᱱᱠᱟ ᱠᱟᱛᱮ ᱮᱦᱚᱵ ᱟᱠᱟᱱᱟ᱾ ᱤᱱᱟᱹ ᱦᱩᱜᱽᱞᱤ ᱨᱮᱭᱟᱜ ᱯᱟᱺᱰᱩᱣᱟᱹ ᱜᱮᱵᱚᱱ ᱢᱮᱱ, ᱜᱷᱟᱴᱥᱤᱞᱟᱹ ᱨᱮᱭᱟᱜ ᱵᱤᱸᱫᱷᱟᱹ ᱜᱮᱵᱚᱱ ᱢᱮᱱᱟ, ᱡᱟᱦᱟᱸ ᱛᱤᱱᱟᱹᱜ ᱥᱟᱺᱜᱤᱧ ᱥᱟᱺᱜᱤᱧ ᱨᱮᱭᱟᱜ ᱯᱟᱨᱵᱚᱱ ᱥᱮ ᱟᱨ ᱮᱴᱟᱜ ᱯᱟᱛᱟ ᱠᱚ ᱱᱚᱝᱠᱟ ᱠᱟᱛᱮ ᱜᱮ ᱩᱱᱫᱤᱱ ᱪᱟᱞᱟᱣ ᱦᱮᱡ ᱠᱟᱱᱟ᱾ ᱱᱤᱛᱚᱜ ᱢᱤᱫ ᱵᱟᱨ ᱡᱟᱭᱜᱟ ᱨᱮ ᱦᱚᱭᱛᱳ ᱚᱨᱜᱟᱱᱟᱭᱤᱡ ᱮᱫ ᱛᱟᱵᱚᱱᱟᱠᱚ ᱟᱵᱚᱣᱟᱜ ᱞᱮᱠᱟᱛᱮ, ᱮᱢᱚᱱ ᱪᱮᱫ ᱡᱟᱢᱛᱩᱲᱤᱭᱟᱹ ᱯᱟᱛᱟ ᱦᱚᱸ ᱡᱟᱦᱟᱸ ᱥᱟᱨᱚᱫᱟ ᱯᱨᱚᱥᱟᱫᱽ ᱠᱤᱥᱠᱩ ᱢᱮᱞᱟ ᱢᱮᱱ ᱦᱩᱭᱩᱜ ᱠᱟᱱ, ᱚᱱᱟ ᱦᱚᱸ ᱚᱸᱰᱮ ᱫᱚ ᱵᱷᱚᱠᱛᱟ ᱯᱟᱛᱟ ᱠᱟᱱᱟ᱾ ᱥᱤᱵᱮᱨ ᱜᱟᱸᱡᱚᱱ, ᱥᱤᱵ ᱚᱸᱰᱮ ᱠᱷᱚᱱ ᱦᱟᱴ ᱛᱚᱞᱟ ᱨᱮ ᱛᱟᱦᱮᱸ ᱠᱟᱱᱟ, ᱱᱤᱛᱚᱜ ᱱᱮᱛᱟᱨ ᱩᱪᱟᱹᱲ ᱦᱩᱭ ᱠᱟᱱᱟ ᱚᱱᱟ ᱥᱠᱩᱞ ᱴᱷᱮᱱᱟᱜ ᱯᱷᱩᱴᱵᱚᱞ ᱢᱟᱴᱷ ᱨᱮ, ᱥᱟᱨᱚ ᱠᱤᱥᱠᱩ ᱢᱮᱞᱟ ᱢᱮᱱᱛᱮ ᱩᱪᱟᱹᱲ ᱦᱩᱭ ᱠᱟᱱᱛᱮ ᱧᱩᱛᱩᱢ᱾ ᱵᱚᱨᱚ ᱯᱟᱛᱟ ᱦᱚᱸ ᱵᱩᱨᱩᱰᱤ ᱨᱮ ᱩᱪᱟᱹᱲ ᱦᱩᱭ ᱠᱟᱱᱟ᱾ ᱚᱱᱟ ᱛᱟᱭᱚᱢ ᱨᱮ ᱟᱹᱰᱤ ᱜᱟᱱ ᱜᱷᱚᱴᱚᱱᱟ ᱢᱮᱱᱟᱜᱼᱟ, ᱩᱱᱠᱷᱟᱱ ᱯᱟᱞᱩᱴᱷᱩᱨ ᱯᱟᱛᱟ ᱦᱩᱭ ᱠᱟᱱᱟ᱾ ᱠᱷᱟᱱ ᱱᱚᱣᱟ ᱠᱚᱫᱚ ᱟᱵᱚ ᱫᱚ ᱵᱟᱝ ᱛᱟᱦᱮᱸ ᱠᱟᱱᱟ᱾ ᱢᱟᱱᱚᱛᱟᱱ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱟᱭᱢᱟ ᱠᱟᱛᱷᱟ ᱵᱟᱹᱵᱩ, ᱱᱚᱣᱟ ᱠᱚᱫᱚ ᱟᱨᱦᱚᱸ ᱟᱵᱚ ᱛᱩᱱᱠᱷᱤ ᱛᱚᱞᱟᱥ ᱦᱩᱭᱩᱜ ᱛᱟᱵᱚᱱᱟ᱾ ᱱᱚᱰᱮ ᱫᱚ ᱪᱮᱫᱟᱜ ᱟᱨ ᱮᱴᱟᱜ ᱮᱴᱟᱜ ᱠᱚᱨᱮ ᱦᱚᱸ ᱡᱟᱦᱟᱸ ᱛᱤᱱᱟᱹᱜ ᱢᱮᱱᱟᱜ ᱟᱠᱟᱫᱟ, ᱦᱩᱜᱽᱞᱤ, ᱵᱚᱨᱫᱷᱚᱢᱟᱱ, ᱵᱟᱸᱠᱩᱲᱟ, ᱦᱟᱱᱛᱮ ᱠᱷᱚᱭᱨᱤ ᱯᱤᱦᱲᱤ ᱥᱮ ᱪᱮᱫ ᱞᱮᱠᱟ ᱠᱚ ᱢᱮᱱᱟ ᱵᱟᱸᱠᱩᱲᱟ ᱡᱮᱞᱟ᱾ ᱥᱮ ᱱᱚᱝᱠᱟ ᱵᱩᱡᱷᱟᱹᱜ ᱠᱟᱱᱟ, ᱠᱩᱪ ᱡᱟᱭᱜᱟ ᱨᱮ ᱫᱟᱬᱟ ᱦᱩᱭᱱᱟ, ᱡᱟᱦᱟᱸ ᱫᱚ ᱟᱵᱚᱣᱟᱜ ᱡᱟᱦᱮᱨ ᱛᱷᱟᱱ ᱠᱚ ᱛᱟᱦᱮᱸ ᱞᱮᱱᱟ, ᱥᱮ ᱟᱵᱚᱣᱟᱜ ᱡᱟᱦᱟᱱᱟᱜ ᱡᱟᱭᱜᱟ, ᱚᱱᱟ ᱡᱟᱭᱜᱟ ᱨᱮ ᱱᱩᱠᱩ, ᱡᱮᱥᱮ ᱱᱤᱛᱚᱜ ᱟᱥᱟᱱᱥᱳᱞ ᱨᱮᱱᱟᱜ ᱠᱷᱟᱜᱚᱨᱵᱟᱲᱤ ᱛᱷᱟᱱ ᱚᱱᱠᱟ ᱧᱮᱞᱚᱜ ᱠᱟᱱᱟ᱾ ᱚᱸᱰᱮᱱ ᱠᱚ ᱦᱚᱲ, ᱟᱵᱚ ᱦᱚᱲ ᱯᱟᱥᱮ ᱨᱮᱜᱮ ᱟᱹᱛᱩ ᱢᱮᱱᱟᱜᱼᱟ, ᱩᱱᱠᱩ ᱠᱚ ᱡᱟᱦᱮᱨ ᱛᱷᱟᱱ ᱞᱮᱠᱟ ᱠᱚ ᱚᱱᱛᱮᱱ ᱠᱚ ᱡᱟᱭᱜᱟ ᱠᱚ ᱞᱟᱹᱭ ᱮᱫᱟ᱾ ᱟᱫᱚ ᱯᱚᱨᱮᱛᱮ ᱯᱷᱤᱨ ᱫᱤᱠᱩ ᱯᱩᱥᱤ ᱦᱚᱲ ᱢᱟ ᱵᱟᱠᱚ ᱫᱮᱵᱟ ᱥᱮᱵᱟ ᱨᱮ ᱵᱟᱠᱚ ᱛᱟᱦᱮᱱ᱾ ᱟᱫᱚ ᱡᱟᱦᱟᱸᱭ ᱵᱟ ᱡᱟᱦᱟᱸᱭ ᱵᱨᱟᱦᱢᱚᱱ ᱛᱚ ᱚᱠᱚᱭ ᱫᱤᱠᱩ ᱯᱩᱥᱤ ᱮᱢᱟᱣᱟᱫᱮᱭᱟ, ᱟᱫᱚ ᱩᱱᱤ ᱫᱚ ᱚᱸᱰᱮ ᱰᱮᱞᱤ ᱜᱮ ᱫᱩᱲᱩᱵ ᱠᱟᱱᱟ, ᱫᱷᱩᱯ ᱫᱷᱩᱬᱟᱹᱣᱟᱜ ᱠᱟᱱᱟᱭ, ᱚᱸᱰᱮ ᱰᱮᱨᱟᱭᱮᱱᱟ, ᱟᱨ ᱚᱱᱠᱟ ᱞᱮᱠᱟᱛᱮ ᱯᱷᱤᱨ ᱟᱭᱟᱜ ᱱᱟᱣᱟ ᱱᱟᱣᱟ ᱫᱮᱣᱛᱟ ᱵᱚᱸᱜᱟ ᱚᱸᱰᱮ ᱢᱩᱴᱷᱟᱹᱱᱮ ᱴᱷᱟᱶ ᱤᱫᱤ ᱠᱮᱫ ᱠᱚᱣᱟ᱾ ᱮᱠᱫᱚᱢ ᱴᱷᱤᱠ᱾ ᱱᱚᱰᱮ ᱟᱨ ᱢᱤᱫᱴᱮᱱ ᱵᱚᱸᱜᱟ ᱦᱮᱱᱟᱭ ᱞᱳᱠᱤᱠ ᱫᱮᱵ ᱫᱮᱵᱤ ᱵᱷᱤᱛᱨᱤ ᱨᱮ, ᱱᱩᱠᱩ ᱫᱚᱠᱚ ᱢᱮᱛᱟ ᱠᱚᱣᱟ ᱪᱚᱱᱰᱤ, ᱠᱷᱮᱞᱟᱭ ᱪᱚᱱᱰᱤ, ᱵᱟᱝᱠᱷᱟᱱ ᱫᱚ ᱫᱷᱚᱨᱢᱟᱭ ᱴᱷᱟᱹᱠᱩᱨ ᱞᱮᱠᱟᱜᱮ ᱪᱚᱱᱰᱤ᱾ ᱟᱨ ᱟᱵᱚᱨᱮᱱ ᱫᱚ ᱨᱟᱭ, ᱪᱤᱞᱤ ᱚᱨᱩᱱ ᱵᱟᱹᱵᱩ, ᱡᱟᱦᱟᱸ ᱴᱷᱮᱱ ᱵᱮᱠᱚ ᱨᱮᱱ ᱫᱚ ᱪᱚᱲᱠᱟᱥᱤᱱᱤ, ᱪᱚᱲᱠᱟᱥᱤᱱᱤ, ᱫᱩᱣᱟᱹᱨ ᱥᱤᱱᱤ, ᱡᱟᱦᱟᱸᱭ ᱠᱚ ᱱᱚᱝᱠᱟ ᱵᱚᱸᱜᱟ ᱵᱟᱱᱫᱷᱣᱟᱱ ᱨᱮ ᱱᱚᱰᱮ ᱫᱚ ᱢᱮᱱᱟᱜᱼᱟ ᱠᱷᱮᱞᱟᱭ ᱪᱚᱱᱰᱤ᱾ ᱠᱷᱮᱞᱟᱭ ᱪᱚᱱᱰᱤ᱾ ᱱᱚᱰᱮ ᱡᱩᱫᱤ ᱵᱚᱱ ᱧᱮᱞᱟ, ᱱᱩᱭ ᱠᱷᱮᱞᱟᱭ ᱪᱚᱱᱰᱤ ᱫᱚ ᱠᱚ ᱵᱚᱸᱜᱟ ᱦᱟᱭ ᱠᱟᱱ ᱛᱟᱦᱮᱱᱟ ᱠᱷᱟᱲᱭᱟ᱾ ᱠᱷᱟᱲᱭᱟ᱾ ᱱᱚᱰᱮ ᱵᱟᱱᱫᱷᱣᱟᱱ ᱨᱮ, ᱵᱟᱱᱫᱷᱣᱟᱱ ᱡᱟᱯᱟᱜ ᱨᱮᱜᱮ ᱪᱤᱞᱟᱹ, ᱱᱚᱰᱮ ᱡᱟᱦᱮᱨ ᱢᱮᱱᱟᱜ, ᱦᱟᱹᱛᱤ ᱥᱟᱫᱚᱢ ᱢᱮᱱᱟᱜ ᱟᱠᱟᱫ ᱠᱚ᱾ ᱱᱚᱰᱮ ᱫᱚ ᱵᱚᱸᱜᱟᱭᱤᱡ ᱫᱚ ᱠᱟᱱᱟᱭ ᱠᱷᱟᱲᱭᱟ᱾ ᱱᱮᱛᱟᱨ ᱦᱚᱸ ᱠᱷᱟᱲᱭᱟ ᱫᱚᱭ ᱮᱛᱚᱦᱚᱵ ᱠᱮᱫᱟᱭ, ᱵᱚᱸᱜᱟ ᱠᱮᱫᱟᱭ᱾ ᱤᱱᱟᱹ ᱛᱟᱭᱚᱢ ᱩᱱᱠᱩ ᱡᱟᱦᱟᱸ ᱵᱟᱢᱵᱲᱮ ᱠᱚ ᱢᱮᱱᱟᱜ ᱟᱠᱟᱫ ᱠᱚ, ᱩᱱᱠᱩ ᱟᱫᱚ ᱠᱚ ᱮᱦᱚᱵ ᱠᱮᱫᱟ ᱠᱚ᱾ ᱩᱱᱤᱭᱟᱜ ᱫᱚᱭ ᱪᱟᱞᱟᱣ ᱮᱱᱟ, ᱱᱩᱠᱩ ᱫᱚ ᱯᱩᱡᱟᱹᱭᱟᱠᱚ, ᱫᱚᱢᱮ ᱦᱚᱲ ᱠᱚ ᱦᱤᱡᱩᱜ ᱟᱠᱚ, ᱱᱚᱣᱟ ᱫᱮᱱ, ᱦᱟᱱᱟ ᱫᱮᱱ, ᱚᱢᱩᱠ ᱫᱮᱱ, ᱛᱤᱱᱟᱹᱜ ᱠᱚ ᱤᱫᱤᱭᱮᱫᱟ ᱠᱚ, ᱡᱮ ᱛᱷᱟᱹᱨᱤ ᱨᱮ, ᱦᱟᱴᱟᱜ ᱨᱮ ᱥᱟᱡᱟᱣ ᱠᱟᱛᱮᱫ, ᱮᱢᱟᱱ ᱠᱟᱛᱮᱫ, ᱚᱠᱟ ᱫᱚ ᱱᱟᱨᱠᱮᱞ ᱮᱢᱟᱱ, ᱵᱟᱛᱟᱥᱟ, ᱜᱩᱲ, ᱡᱟᱦᱟᱸ ᱛᱤᱱᱟᱹᱜ ᱯᱩᱡᱟᱹᱭᱮᱫᱟ ᱠᱚ, ᱯᱨᱚᱬᱟᱢ ᱠᱚ ᱮᱢᱫᱟ, ᱡᱚᱦᱟᱨ ᱮᱫᱟ ᱠᱚ, ᱟᱫᱚ ᱱᱩᱭ ᱫᱚ ᱱᱤᱛᱚᱜ ᱫᱚᱠᱚ ᱛᱟᱦᱮᱱ ᱠᱟᱱᱟ ᱱᱩᱠᱩ ᱵᱟᱢᱲᱮ᱾ ᱮᱱᱛᱮ ᱮᱦᱚᱵ ᱦᱚᱴᱚ ᱠᱟᱫᱟᱭ ᱠᱷᱟᱲᱭᱟ᱾ ᱟᱥᱚᱞᱮ ᱚᱱᱟ ᱫᱚ ᱩᱱᱤ ᱟᱹᱫᱤᱵᱟᱹᱥᱤ ᱠᱷᱟᱲᱭᱟ ᱡᱟᱦᱟᱸᱭ ᱠᱚ ᱢᱮᱛᱟ ᱠᱚᱣᱟ ᱥᱚᱵᱚᱨ, ᱱᱩᱠᱩ ᱜᱮ ᱱᱚᱰᱮ ᱨᱮᱱ ᱯᱩᱡᱟᱹᱨᱤ᱾ ᱟᱫᱚ ᱱᱚᱣᱟ ᱢᱟ ᱟᱹᱰᱤ ᱡᱟᱭᱜᱟ ᱨᱮᱜᱮ ᱱᱚᱝᱠᱟ ᱢᱟ ᱢᱮᱱᱟᱜᱼᱟ, ᱱᱚᱣᱟ ᱠᱚᱫᱚ ᱥᱟᱱᱛᱟᱲᱟᱜ ᱜᱮ ᱛᱟᱦᱮᱸ ᱠᱟᱱᱟ, ᱢᱩᱰᱟᱹ ᱵᱷᱩᱸᱭ ᱛᱟᱦᱮᱸ ᱠᱟᱱᱟ, ᱟᱨ ᱢᱤᱫ ᱞᱮᱠᱟ ᱱᱚᱛᱮ ᱫᱚ ᱛᱟᱦᱮᱸ ᱠᱟᱱᱟ ᱵᱷᱟᱱᱥᱤᱝ᱾ ᱟᱪᱪᱷᱟ᱾ ᱵᱷᱟᱱᱥᱤᱝ ᱢᱮᱱᱛᱮ ᱚᱨᱩᱱ ᱵᱟᱹᱵᱩ, ᱯᱩᱨᱩᱞᱤᱭᱟᱹ, ᱵᱟᱸᱠᱩᱲᱟ, ᱡᱚᱛᱚ ᱡᱟᱭᱜᱟ ᱨᱮᱜᱮ ᱟᱹᱛᱩ ᱟᱹᱛᱩ ᱵᱷᱟᱱᱥᱤᱝ᱾ ᱱᱚᱣᱟ ᱫᱚ ᱯᱟᱥᱮᱡ ᱠᱷᱟᱱ ᱚᱠᱟ ᱪᱟᱸᱫᱚ ᱦᱩᱭᱩᱜᱼᱟ? ᱢᱟᱜᱽ ᱵᱚᱸᱜᱟ᱾ ᱢᱟᱜᱽ ᱵᱚᱸᱜᱟ᱾ ᱡᱟᱦᱟᱸ ᱛᱤᱱᱟᱹᱜ ᱥᱟᱱᱛᱟᱲ ᱟᱹᱛᱩ, ᱡᱚᱛᱚ ᱚᱱᱠᱟ ᱵᱷᱟᱱᱥᱤᱝ, ᱟᱨ ᱚᱸᱰᱮ ᱫᱚᱭ ᱵᱚᱸᱜᱟ ᱵᱩᱨᱩᱭᱟ ᱥᱟᱱᱛᱟᱲ ᱜᱮ᱾ ᱡᱟᱦᱟᱸ ᱴᱷᱮᱱ ᱢᱩᱰᱟᱹ ᱦᱮᱱᱟᱜ ᱠᱚ ᱠᱷᱟᱱ ᱢᱩᱰᱟᱹ, ᱡᱟᱦᱟᱸ ᱟᱹᱛᱩ ᱨᱮ ᱡᱩᱫᱤ ᱥᱟᱱᱛᱟᱲ ᱵᱟᱹᱱᱩᱜ ᱠᱟᱫ ᱠᱚ, ᱛᱟᱦᱚᱞᱮ ᱢᱩᱰᱟᱹᱭ ᱵᱚᱸᱜᱟ ᱵᱩᱨᱩᱭᱟ᱾ ᱡᱚᱛᱚ ᱟᱹᱛᱩ ᱨᱮ ᱵᱷᱟᱱᱥᱤᱝ᱾ ᱱᱤᱛᱚᱜ ᱫᱚ ᱚᱱᱟ ᱪᱟᱵᱟ ᱦᱤᱡᱩᱜ ᱠᱟᱱᱟ, ᱵᱷᱟᱱᱥᱤᱝ ᱵᱚᱸᱜᱟ ᱵᱩᱨᱩ᱾ ᱟᱫᱚ ᱱᱚᱣᱟ ᱠᱚᱫᱚ ᱟᱹᱫᱤᱵᱟᱹᱥᱤ ᱵᱚᱸᱜᱟ ᱵᱩᱨᱩ, ᱚᱸᱰᱮ ᱦᱟᱹᱛᱤ ᱥᱟᱫᱚᱢ ᱠᱚ ᱛᱟᱦᱮᱱᱟ᱾ ᱟᱢ ᱞᱟᱹᱭ ᱥᱚᱫᱚᱨᱟᱜ ᱵᱚᱱᱟ, ᱱᱚᱣᱟ ᱞᱟᱹᱜᱤᱫ ᱟᱭᱢᱟ ᱥᱟᱨᱦᱟᱣ᱾ ᱴᱷᱤᱠ ᱜᱮᱭᱟ ᱵᱟᱹᱵᱩ, ᱟᱯᱮ ᱦᱚᱸ ᱥᱟᱨᱦᱟᱣ ᱢᱟ᱾ ᱟᱨᱦᱚᱸ ᱛᱩᱱᱠᱷᱤ ᱛᱚᱞᱟᱥ ᱫᱚᱨᱠᱟᱨ᱾